ᱦᱮᱞᱳ ᱜᱟᱛᱮ ᱠᱚ, ᱟᱨ ᱱᱤᱛᱚᱜ ᱫᱚᱞᱤᱧ ᱪᱟᱞᱟᱜ ᱠᱟᱱᱟ᱾ ᱜᱟᱯᱟ ᱱᱟᱦᱟᱜ ᱠᱟᱹᱞᱤ ᱯᱩᱡᱟᱹ ᱢᱮᱱᱟᱜᱼᱟ, ᱚᱱᱟ ᱠᱟᱹᱞᱤ ᱯᱩᱡᱟᱹ ᱞᱟᱹᱜᱤᱫ ᱛᱮᱦᱮᱧ ᱞᱤᱧ ᱢᱟᱨᱠᱮᱴᱤᱝ ᱟᱹᱜᱩᱭᱟ᱾ ᱜᱟᱛᱮ ᱠᱚ, ᱛᱮᱦᱮᱧᱟᱜ ᱟᱨ ᱢᱤᱫᱴᱟᱝ ᱱᱟᱣᱟ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚᱵᱚᱱ ᱪᱟᱞᱟᱜᱼᱟ ᱫᱩᱨᱜᱟᱹ ᱯᱩᱡᱟᱹ ᱜᱤᱧ ᱞᱟᱹᱭᱮᱫᱟ, ᱫᱩᱨᱜᱟᱹ ᱯᱩᱡᱟᱹ ᱢᱟ ᱯᱟᱨᱚᱢ ᱪᱟᱵᱟᱭᱮᱱᱟ᱾ ᱱᱤᱛᱚᱜ ᱠᱟᱹᱞᱤ ᱯᱩᱡᱟᱹ ᱥᱮᱴᱮᱨᱮᱱᱟ᱾ ᱠᱟᱹᱞᱤ ᱯᱩᱡᱟᱹ ᱨᱮᱱᱟᱜ ᱡᱟᱦᱟᱸ ᱢᱟᱨᱠᱮᱴᱤᱝ ᱨᱮᱱᱟᱜ ᱢᱮᱱᱟᱜ ᱟᱹᱱᱤᱡ, ᱚᱱᱟ ᱠᱚ ᱱᱟᱦᱟᱜ ᱢᱟᱨᱠᱮᱴᱤᱝ ᱠᱟᱛᱮᱫ ᱟᱹᱜᱩ ᱦᱩᱭᱩᱜᱼᱟ ᱛᱮᱦᱮᱧ ᱫᱚ᱾ ᱚᱱᱟ ᱞᱟᱹᱜᱤᱫ ᱛᱮ ᱢᱟᱨᱠᱮᱴ ᱥᱮᱱ ᱦᱩᱭᱩᱜ ᱠᱟᱱᱟ᱾ ᱪᱮᱫ ᱠᱚ ᱱᱟᱦᱟᱜ ᱵᱚᱱ ᱢᱟᱨᱠᱮᱴᱤᱝᱟ ᱟᱨ ᱵᱚᱱ ᱥᱚᱯᱤᱝᱟ, ᱚᱱᱟ ᱠᱚ ᱱᱟᱦᱟᱜ ᱞᱤᱧ ᱫᱮᱠᱷᱟᱣ ᱟᱯᱮᱭᱟ᱾ ᱫᱮᱞᱟ ᱛᱚᱵᱮ ᱵᱚᱱ ᱪᱟᱞᱟᱣ ᱞᱮᱱ ᱜᱮ ᱢᱟᱨᱠᱮᱴ ᱥᱮᱱ᱾ ᱱᱤᱛᱚᱜ ᱫᱚ ᱜᱟᱹᱰᱤ ᱫᱚᱦᱚ ᱠᱟᱛᱮ ᱪᱟᱞᱟᱜ ᱠᱟᱱᱟᱞᱤᱧ ᱥᱚᱯᱤᱝ ᱵᱟᱠᱷᱨᱟ᱾ ᱱᱚᱣᱟ ᱠᱚᱫᱚ ᱡᱚᱛᱚ ᱡᱤᱱᱥ ᱠᱟᱱᱟ᱾ 450, 900 ᱠᱷᱚᱱ 950᱾ ᱪᱮᱛᱟᱱ ᱨᱮᱱᱟᱜ ᱫᱚ 450᱾ ᱱᱚᱣᱟ ᱠᱚᱨᱮᱱᱟᱜ ᱵᱟᱹᱵᱤᱱ ᱦᱚᱨᱚᱜ ᱵᱟᱲᱟ ᱟᱠᱟᱜᱼᱟ, ᱦᱟᱛᱟᱣ ᱵᱤᱱ᱾ ᱵᱟᱹᱵᱤᱱ ᱦᱚᱨᱚᱜᱟ? ᱡᱚᱛᱚ ᱞᱮᱠᱟᱱᱟᱜ ᱦᱚᱨᱚᱜ ᱵᱤᱱ᱾ ᱱᱚᱣᱟ ᱠᱚ? ᱱᱚᱛᱮ ᱦᱚᱸ ᱮᱠᱮᱱ ᱡᱤᱱᱥ ᱜᱮᱠᱚ ᱫᱚᱦᱚ ᱟᱠᱟᱜᱼᱟ᱾ ᱞᱮᱠᱤᱱ ᱟᱹᱰᱤ ᱪᱮᱦᱨᱟ ᱠᱚᱢ ᱨᱮᱴ ᱛᱮ ᱧᱟᱢᱚᱜ ᱠᱟᱱᱟ, ᱵᱮᱥ ᱵᱮᱥ ᱠᱳᱣᱟᱞᱤᱴᱤ ᱡᱤᱱᱥ ᱯᱮᱱᱴ᱾ ᱠᱷᱚᱱ ᱞᱤᱧ ᱧᱮᱞᱮᱜᱼᱟ, ᱡᱟᱶᱟᱭ ᱵᱟᱠᱷᱨᱟ ᱱᱤᱛᱚᱜ ᱦᱚᱸ ᱨᱮᱞᱤᱧ ᱪᱩᱡᱟ᱾ ᱚᱠᱟ ᱞᱮᱠᱟᱱᱟᱜ ᱱᱟᱦᱟᱜ ᱠᱤᱱ ᱤᱫᱤᱭᱮᱜᱼᱟ᱾ ᱱᱚᱝᱠᱟᱱᱟᱜ ᱯᱷᱚᱨᱢᱟᱞ ᱵᱟᱞᱟ ᱵᱤᱱ ᱤᱫᱤᱭᱟ? ᱦᱮᱸ᱾ ᱟᱹᱰᱤ ᱵᱷᱮᱜᱟᱨ ᱜᱮ ᱧᱮᱞᱚᱜ ᱠᱟᱱᱟ ᱠᱚᱯᱲᱟ᱾ ᱚᱠᱟ ᱞᱮᱠᱟᱱᱟᱜ ᱠᱤᱱ ᱤᱫᱤᱭᱟ ᱵᱟᱹᱠᱤᱱ ᱴᱷᱤᱠ ᱫᱟᱲᱮᱭᱟᱜ ᱠᱟᱱᱟ᱾ ᱜᱟᱛᱮ, ᱟᱯᱮ ᱠᱚ ᱞᱟᱹᱭ ᱯᱮ ᱥᱮ᱾ ᱦᱮᱸ? ᱯᱟᱸᱪ ᱵᱚᱬᱮ ᱰᱚᱢ ᱠᱟᱬᱟ᱾ ᱩᱱᱟᱹᱜ ᱰᱷᱮᱨ ᱱᱚᱰᱮ ᱵᱷᱮᱨᱟᱭᱴᱤ ᱟᱭᱴᱮᱢ ᱢᱮᱱᱟᱜᱼᱟ ᱯᱮᱱᱴ, ᱮᱱᱛᱮ ᱨᱮᱦᱚᱸ ᱚᱠᱟ ᱠᱤᱱ ᱤᱫᱤᱭᱟ ᱵᱟᱹᱠᱤᱱ ᱴᱷᱤᱠᱟᱹ ᱫᱟᱲᱮᱭᱟᱜ ᱠᱟᱱᱟ᱾ ᱟᱨᱚ ᱟᱹᱰᱤ ᱜᱟᱱ ᱟᱹᱣᱨᱤ ᱞᱟᱝ ᱠᱤᱨᱤᱧ ᱫᱚ᱾ ᱦᱮᱸ? ᱟᱨ ᱵᱚᱞᱯᱚᱨᱤᱭᱟᱹ ᱥᱮ ᱱᱚᱣᱟ ᱠᱚᱨᱮ ᱜᱮ ᱦᱟᱛᱟᱣ ᱦᱩᱭᱩᱜᱼᱟ᱾ ᱱᱚᱛᱮ ᱨᱮ ᱧᱟᱢᱚᱜ ᱠᱷᱟᱱ ᱱᱚᱛᱮ ᱠᱚᱨᱮ ᱜᱮᱞᱟᱝ ᱦᱟᱛᱟᱣᱟ᱾ ᱟᱹᱰᱤ ᱜᱷᱟᱹᱲᱤᱡ ᱞᱤᱧ ᱥᱚᱯᱤᱝ ᱠᱮᱜᱼᱟ᱾ ᱟᱨ ᱱᱤᱛᱚᱜ ᱫᱚᱞᱤᱧ ᱥᱮᱴᱮᱨᱮᱱᱟ ᱚᱲᱟᱜ ᱛᱮ᱾ ᱟᱨ ᱚᱲᱟᱜ ᱥᱮᱴᱮᱨ ᱠᱟᱛᱮ ᱱᱚᱜᱼᱚᱭ ᱤᱧ ᱫᱮᱠᱷᱟᱣ ᱟᱯᱮ ᱠᱟᱱᱟ᱾ ᱪᱮᱫ ᱪᱮᱫ ᱠᱚᱞᱤᱧ ᱦᱟᱛᱟᱣ ᱠᱟᱜᱼᱟ ᱱᱚᱜᱼᱚᱭ᱾ ᱪᱮᱫ ᱪᱮᱫ ᱠᱚᱞᱤᱧ ᱠᱤᱨᱤᱧ ᱟᱠᱟᱫᱼᱟ, ᱦᱟᱛᱟᱣ ᱟᱠᱟᱫᱼᱟ ᱞᱤᱧ᱾ ᱟᱫᱚ ᱩᱭᱩ ᱛᱟᱹᱞᱤᱧ ᱦᱟᱸᱜ᱾ ᱱᱤᱱᱟᱹᱜ ᱜᱮᱞᱤᱧ ᱦᱟᱛᱟᱣ ᱫᱟᱲᱮᱭᱟᱫᱼᱟ᱾ ᱯᱩᱭᱥᱟᱹ ᱠᱚᱛᱮ ᱞᱤᱧ ᱪᱟᱵᱟᱭᱮᱱᱟ᱾ ᱨᱮᱸᱜᱮᱡ ᱦᱚᱲ ᱥᱟᱯᱳᱨᱴ ᱦᱚᱸ ᱵᱟᱯᱮ ᱥᱟᱯᱳᱨᱴᱮᱫ ᱞᱤᱧᱟ᱾ ᱚᱱᱟ ᱫᱚ ᱩᱧᱩᱱ ᱞᱟᱹᱜᱤᱫ᱾ ᱟᱫᱚ ᱰᱚᱵᱚᱞᱟᱜ ᱠᱟᱱᱟ, ᱥᱤᱝᱜᱮᱞᱟᱜ ᱦᱚᱸ ᱛᱟᱦᱮᱸ ᱠᱟᱱᱟ, ᱥᱤᱝᱜᱮᱞᱟᱜ ᱫᱚ ᱵᱟᱹᱞᱤᱧ ᱟᱹᱜᱩ ᱞᱮᱜᱼᱟ᱾ ᱟᱫᱚ ᱰᱨᱮᱥ᱾ ᱰᱨᱮᱥ ᱦᱟᱛᱟᱣ ᱠᱟᱱᱟ, ᱠᱟᱹᱞᱤ ᱯᱩᱡᱟᱹ ᱨᱮᱱᱟᱜ ᱰᱨᱮᱥ᱾ ᱱᱚᱣᱟ ᱫᱚ ᱥᱮᱴ ᱧᱟᱢ ᱞᱮᱱᱟ, ᱱᱚᱣᱟ ᱥᱟᱞᱟᱜ ᱯᱮᱱᱴ᱾ ᱟᱫᱚ ᱰᱨᱮᱥ, ᱠᱟᱹᱞᱤ ᱯᱩᱡᱟᱹ ᱰᱨᱮᱥ ᱡᱟᱶᱟᱭ ᱛᱤᱠᱤᱱ ᱠᱤᱱ ᱦᱟᱛᱟᱣ ᱟᱠᱟᱫ ᱞᱤᱧᱟ᱾ ᱤᱧ ᱢᱟ ᱟᱹᱰᱤ ᱡᱳᱨᱤᱧ ᱠᱩᱥᱤᱭᱟᱫᱟ ᱟᱨ ᱡᱟᱶᱟᱭ ᱦᱚᱸ ᱠᱩᱥᱤᱭᱟᱫᱟ᱾ ᱵᱮᱥ ᱯᱮ ᱧᱮᱞᱮᱫᱼᱟ ᱪᱮ ᱵᱟᱝᱟ ᱜᱟᱛᱮ ᱠᱚ, ᱠᱚᱢᱮᱱᱴ ᱨᱮ ᱛᱟᱵᱚ ᱞᱟᱹᱭ ᱯᱮ ᱥᱮ᱾ ᱡᱟᱶᱟᱭ ᱵᱟᱠᱷᱨᱟ ᱱᱚᱣᱟ ᱫᱚ, ᱱᱚᱣᱟ ᱠᱤᱱ ᱪᱚᱭᱮᱥ ᱠᱮᱜᱼᱟ, ᱴᱚᱯᱤ ᱵᱟᱞᱟ᱾ ᱟᱨ ᱰᱨᱮᱥ ᱠᱚ ᱴᱷᱤᱠ ᱞᱤᱧ ᱠᱤᱨᱤᱧ ᱟᱠᱟᱫᱼᱟ ᱥᱮ ᱪᱮᱫ ᱞᱮᱠᱟᱱᱟᱜ ᱞᱤᱧ ᱠᱤᱨᱤᱧ ᱟᱠᱟᱫᱼᱟ, ᱞᱟᱹᱭ ᱛᱟᱵᱚᱱ ᱯᱮ, ᱠᱚᱢᱮᱱᱴ ᱱᱟᱦᱟᱜ ᱞᱟᱹᱭ ᱯᱮ᱾ ᱟᱨ ᱩᱛᱩ ᱵᱩᱞᱩᱝ ᱠᱚᱜᱮᱞᱤᱧ ᱠᱤᱨᱤᱧ ᱠᱮᱜᱼᱟ, ᱟᱲᱟᱜ ᱠᱚᱞᱤᱧ ᱠᱤᱨᱤᱧ ᱠᱮᱜᱼᱟ, ᱠᱚᱸᱰᱷᱟ ᱠᱚ, ᱛᱟᱨᱯᱚᱨᱮ ᱪᱮᱫ ᱟᱲᱟᱜ ᱠᱚ ᱞᱟᱹᱭ ᱚᱱᱟ? ᱟᱨ ᱱᱚᱛᱮ ᱨᱮ ᱱᱚᱜᱼᱚᱭ ᱛᱚᱨᱟ ᱵᱚᱱ ᱧᱮᱞᱮ ᱠᱟᱱᱟ, ᱪᱷᱩᱴᱟᱹᱣ ᱠᱟᱱᱟᱭ ᱚᱰᱚᱠ᱾ ᱪᱮᱫ ᱠᱚ ᱚᱰᱚᱠ ᱵᱟᱲᱟᱭᱮᱫᱼᱟ᱾ ᱛᱚ ᱱᱚᱜᱼᱚᱭ ᱢᱟᱨᱠᱮᱴ ᱞᱤᱧ ᱪᱟᱞᱟᱣ ᱞᱮᱱ ᱫᱚ, ᱟᱹᱜᱩ ᱛᱚᱨᱟ ᱟᱠᱟᱫᱼᱟ ᱞᱤᱧ ᱫᱤᱯᱚ ᱠᱚ᱾ ᱫᱤᱯᱚ ᱞᱤᱧ ᱟᱹᱜᱩ ᱟᱠᱟᱫᱼᱟ᱾ ᱱᱚᱣᱟ ᱫᱚ ᱨᱚᱝᱜᱳᱞᱤ ᱠᱟᱱᱟ ᱛᱟᱹᱞᱤᱧ᱾ ᱨᱚᱝᱜᱳᱞᱤ ᱠᱚ, ᱟᱨ ᱚᱱᱟ ᱫᱚ ᱡᱟᱰᱟ ᱥᱩᱱᱩᱢ᱾ ᱟᱯᱮ ᱫᱚ ᱪᱮᱫ ᱥᱩᱱᱩᱢ ᱛᱮ ᱱᱚᱣᱟ ᱫᱤᱯ ᱠᱚᱯᱮ ᱡᱟᱞᱟᱣᱟ? ᱞᱟᱹᱭ ᱛᱟᱵᱚᱱ ᱯᱮ ᱠᱚᱢᱮᱱᱴ ᱨᱮ᱾ ᱟᱞᱮ ᱥᱮᱱ ᱫᱚ ᱡᱟᱰᱟ ᱥᱩᱱᱩᱢ ᱛᱮᱞᱮ ᱡᱟᱞᱟᱣᱮᱫᱼᱟ᱾ ᱱᱚᱣᱟ ᱫᱚ ᱵᱚᱰᱤ ᱞᱳᱥᱚᱱ᱾ ᱵᱚᱰᱤ ᱞᱳᱥᱚᱱ ᱞᱤᱧ ᱟᱹᱜᱩ ᱠᱟᱣᱫᱮᱭᱟ, ᱨᱟᱵᱟᱝ ᱫᱤᱱ ᱨᱮ ᱪᱟᱢᱲᱟ ᱛᱟᱭ ᱤᱭᱟᱹᱜ ᱠᱟᱱ ᱫᱚ, ᱜᱚᱪᱲᱮᱜ ᱠᱟᱱ ᱫᱚ᱾ ᱜᱚᱪᱲᱮ ᱫᱚ ᱵᱟᱝ, ᱯᱚᱥᱟᱜᱚᱜᱼᱟ ᱨᱟᱵᱟᱝ ᱫᱤᱱ ᱫᱚ, ᱜᱚᱪᱲᱮ ᱫᱚ ᱵᱟᱭ ᱜᱚᱪᱲᱮᱜᱼᱟ᱾ ᱠᱚᱢᱮᱱᱴ ᱨᱮ ᱛᱟᱵᱚ ᱞᱟᱹᱭ ᱯᱮ ᱥᱮ ᱚᱠᱚᱭᱟᱜ ᱥᱠᱤᱱ ᱠᱚ ᱜᱚᱪᱲᱮᱜ ᱠᱷᱟᱱ᱾ ᱟᱨ ᱱᱚᱰᱮ ᱫᱚ ᱟᱲᱟᱜ ᱠᱚᱞᱤᱧ ᱟᱹᱜᱩ ᱟᱠᱟᱫᱼᱟ᱾ ᱱᱚᱣᱟ ᱫᱚ ᱠᱟᱹᱣᱨᱟᱹ ᱟᱲᱟᱜ ᱞᱤᱧ ᱟᱹᱜᱩ ᱟᱠᱟᱫᱼᱟ, ᱜᱟᱛᱮ ᱠᱚ᱾ ᱠᱟᱹᱣᱨᱟᱹ ᱟᱲᱟᱜ ᱟᱨ ᱚᱱᱟ ᱫᱚ ᱟᱨᱟᱜ ᱟᱲᱟᱜ᱾ ᱵᱟᱨᱭᱟ ᱵᱤᱰᱟᱹ ᱨᱮ 10 ᱴᱟᱠᱟ᱾ 5 ᱴᱟᱠᱟ ᱵᱤᱰᱟᱹ᱾ 5 ᱴᱟᱠᱟ ᱢᱤᱫᱴᱟᱝ ᱵᱤᱰᱟᱹ᱾ ᱟᱨ ᱫᱤᱥᱚᱢ ᱨᱮ ᱛᱟᱦᱮᱸ ᱞᱮᱱᱠᱷᱟᱱ ᱵᱟᱲᱜᱮ ᱨᱮᱜᱮ ᱛᱤᱱᱟᱹᱜ᱾ ᱟᱨ ᱴᱚᱢᱟᱴᱳ ᱠᱚᱞᱤᱧ ᱟᱹᱜᱩ ᱟᱠᱟᱫᱼᱟ᱾ ᱟᱹᱰᱤᱜᱟᱱ ᱩᱛᱩ ᱡᱤᱱᱤᱥ ᱠᱚᱞᱤᱧ ᱟᱹᱜᱩ ᱟᱠᱟᱫᱼᱟ ᱚᱱᱟ ᱵᱮᱜᱽ ᱵᱷᱤᱛᱤᱨ ᱨᱮᱜᱮ, ᱟᱫᱚ ᱚᱱᱟ ᱠᱚᱫᱚ ᱵᱟᱹᱞᱤᱧ ᱫᱮᱠᱷᱟᱣ ᱟᱯᱮ ᱠᱟᱱᱟ᱾ ᱴᱚᱢᱟᱴᱳ ᱠᱚ, ᱱᱚᱜᱼᱚᱭ᱾ ᱠᱟᱨᱞᱟ ᱠᱚ, ᱠᱚᱸᱰᱷᱟ ᱠᱚᱞᱤᱧ ᱟᱹᱜᱩ ᱟᱠᱟᱫᱼᱟ᱾ ᱟᱨ ᱛᱮᱦᱮᱧ ᱫᱚ ᱫᱟᱬᱟ ᱫᱟᱬᱟ ᱛᱮ ᱟᱹᱰᱤ ᱞᱟᱸᱜᱟ ᱜᱮ ᱵᱩᱡᱷᱟᱹᱣ ᱮᱱᱟ᱾ ᱟᱹᱰᱤ ᱜᱷᱟᱹᱲᱤᱡ ᱞᱤᱧ ᱥᱚᱯᱤᱝ ᱠᱮᱜᱼᱟ᱾ ᱡᱟᱶᱟᱭ ᱢᱟ ᱵᱟᱭ ᱠᱩᱥᱤᱭᱟᱜᱼᱟ, ᱠᱩᱥᱤ ᱜᱮ᱾ ᱟᱡ ᱜᱮ ᱜᱷᱚᱱᱴᱮ ᱠᱷᱚᱱ ᱪᱮᱛᱟᱱᱮ ᱥᱚᱯᱤᱝ ᱠᱮᱜᱼᱟ᱾ ᱢᱤᱫᱴᱟᱝ ᱰᱨᱮᱥ ᱜᱮ ᱦᱟᱛᱟᱣ ᱠᱮᱜᱼᱟ ᱠᱤᱱᱛᱩ᱾ ᱟᱨ ᱩᱱᱟᱹᱜ ᱜᱷᱟᱹᱲᱤᱡ ᱴᱟᱭᱤᱢ ᱞᱟᱜᱟᱣᱮᱱᱟ᱾ ᱟᱨ ᱛᱮᱦᱮᱧᱟᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ ᱜᱟᱛᱮ ᱠᱚ, ᱠᱚᱢᱮᱱᱴ ᱠᱟᱛᱮ ᱱᱟᱦᱟᱜ ᱞᱟᱹᱭ ᱯᱮ᱾ ᱮᱱᱠᱷᱟᱱ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱞᱤᱧ ᱢᱩᱪᱟᱹᱫᱮᱜᱼᱟ᱾ ᱵᱟᱭ ᱵᱟᱭ᱾